ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱ ᱯᱟᱵᱟ ᱱᱚᱣᱟ ᱟᱯᱱᱟᱨ ᱪᱮᱱᱮᱞ ᱛᱚ ᱚᱞ ᱥᱟᱱᱛᱟᱞᱤ ᱴᱤᱯᱥ᱾ ᱛᱚ ᱛᱮᱦᱮᱧ ᱟᱯᱮ ᱯᱷᱨᱮᱱᱰ ᱤᱧ ᱚᱱᱟᱧ ᱞᱟᱹᱭ ᱟᱯᱮᱭᱟ ᱡᱮ ᱟᱯᱮ ᱡᱟᱦᱟᱸᱭ ᱪᱮᱱᱮᱞ ᱠᱨᱤᱭᱮᱴ ᱠᱟᱫᱟ ᱯᱮ, ᱚᱱᱟ ᱪᱮᱱᱮᱞ 1 ᱵᱚᱪᱷᱚᱨ ᱢᱚᱫᱽᱫᱷᱮ ᱥᱮ 1 ᱤᱭᱟᱨ ᱢᱚᱫᱽᱫᱷᱮ ᱡᱩᱫᱤ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱵᱟᱝ ᱯᱩᱨᱚᱱᱚᱜᱼᱟ, ᱛᱟᱦᱚᱞᱮ ᱤᱱᱟᱹ ᱪᱮᱱᱮᱞ ᱨᱮ ᱠᱤ ᱢᱚᱱᱤᱴᱟᱭᱡᱮᱥᱚᱱ ᱧᱟᱢᱚᱜᱼᱟ ᱥᱮ ᱵᱟᱝᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱟᱨ ᱟᱯᱮ ᱱᱚᱣᱟ ᱵᱩᱡᱷᱟᱹᱣ ᱟᱯᱮᱭᱟᱹᱧ, ᱯᱩᱨᱟᱹ ᱥᱴᱮᱯ ᱴᱩ ᱥᱴᱮᱯ ᱤᱧ ᱟᱯᱮ ᱞᱟᱹᱭ ᱠᱟᱛᱮ ᱤᱧ ᱵᱩᱡᱷᱟᱹᱣ ᱟᱯᱮᱭᱟ ᱪᱮᱫ ᱞᱮᱠᱟ ᱠᱟᱛᱮ ᱟᱯᱮ ᱤᱱᱟᱹ ᱨᱮᱱᱟᱜ ᱯᱨᱚᱥᱮᱥ ᱠᱚ ᱠᱚᱢᱯᱞᱤᱴ ᱟᱯᱮ ᱥᱮ ᱵᱟᱝ, ᱯᱨᱚᱥᱮᱥ ᱠᱚᱢᱯᱞᱤᱴ ᱨᱮᱦᱚᱸ ᱪᱮᱫ ᱯᱮ ᱪᱤᱠᱟᱹᱭᱟᱯᱮ, ᱚᱱᱟ ᱨᱮᱱᱟᱜ ᱠᱳᱱᱳ ᱛᱟᱹᱨᱤᱠᱟ ᱢᱮᱱᱟᱜᱼᱟ ᱥᱮ ᱵᱟᱝ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱤᱠᱷᱟᱹᱣ ᱟᱯᱮ ᱠᱟᱱᱟ᱾ ᱛᱚ ᱜᱟᱛᱮ ᱠᱚ, ᱵᱷᱤᱰᱤᱭᱳ ᱠᱚ ᱡᱚᱨᱩᱨ ᱤᱱ ᱛᱟᱠ ᱧᱮᱞ ᱛᱟᱵᱚᱱ ᱯᱮ᱾ ᱛᱚ ᱜᱟᱛᱮ ᱠᱚ, ᱯᱷᱟᱥᱴ ᱤᱧ ᱞᱟᱹᱭ ᱞᱮᱜᱮ ᱡᱮ ᱟᱢ ᱥᱟᱵ ᱢᱮ ᱢᱤᱫᱴᱮᱱ ᱤᱭᱩᱴᱩᱵᱽ ᱪᱮᱱᱮᱞ ᱠᱨᱤᱭᱮᱴ ᱠᱟᱫᱟᱢ, ᱛᱚ ᱱᱚᱰᱮ ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ ᱡᱮ ᱢᱚᱱᱤᱴᱟᱭᱡᱮᱥᱚᱱ ᱚᱱ ᱞᱟᱹᱜᱤᱫ, ᱡᱮ ᱟᱢᱟᱜ ᱵᱷᱤᱰᱤᱭᱳ ᱨᱮ ᱡᱚᱠᱷᱚᱱ ᱤᱱᱠᱟᱢ ᱟᱢ ᱥᱮ ᱟᱢ ᱤᱭᱩᱴᱩᱵᱽ ᱠᱷᱚᱱᱟᱜ ᱤᱱᱠᱟᱢ ᱟᱢ, ᱛᱚ ᱚᱱᱟ ᱠᱷᱟᱹᱛᱤᱨ ᱛᱮ ᱤᱭᱩᱴᱩᱵᱽ ᱨᱩᱞᱥ ᱫᱚᱦᱚ ᱠᱟᱫᱟᱭ ᱡᱮ ᱡᱟᱦᱟᱸ ᱨᱩᱞ ᱫᱚᱦᱚ ᱠᱟᱫᱟ ᱚᱱᱟ ᱫᱚ ᱦᱩᱭᱩᱜ ᱠᱟᱱᱟ ᱟᱢᱟᱜ 1 ᱵᱚᱪᱷᱚᱨ ᱢᱚᱫᱽᱫᱷᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱢᱟᱥᱴ ᱯᱩᱨᱚᱱ ᱛᱮᱜᱮ ᱦᱩᱭᱩᱜ ᱛᱟᱢᱟ, ᱟᱨ ᱵᱟᱝ ᱯᱩᱨᱚᱱ ᱞᱮᱠᱷᱟᱱ ᱟᱢᱟᱜ ᱵᱷᱤᱰᱤᱭᱳ ᱨᱮ ᱮᱰ ᱦᱚᱸ ᱵᱩᱡᱷᱟᱹᱣ ᱵᱟᱝ ᱫᱟᱲᱮᱭᱟᱜ ᱟᱢ ᱟᱨ ᱤᱱᱠᱟᱢ ᱦᱚᱸ ᱵᱟᱝ ᱫᱟᱲᱮᱭᱟᱜ ᱟᱢ᱾ ᱛᱚ ᱚᱱᱟ ᱠᱷᱟᱹᱛᱤᱨ ᱛᱮᱜᱮ ᱚᱱᱟ ᱢᱚᱱᱤᱴᱟᱭᱡᱮᱥᱚᱱ ᱨᱩᱞ ᱴᱟᱜ ᱫᱚᱦᱚ ᱠᱟᱫᱟᱭ᱾ ᱛᱚ ᱵᱩᱡᱽ ᱫᱟᱲᱮᱭᱟᱜ ᱠᱟᱱᱟ ᱯᱮ, ᱯᱩᱭᱞᱩ ᱯᱩᱭᱞᱩ ᱡᱚᱠᱷᱚᱱ ᱤᱭᱩᱴᱩᱵᱽ ᱪᱮᱱᱮᱞ ᱡᱟᱦᱟᱸᱭ ᱠᱨᱤᱭᱮᱴ ᱞᱮᱫᱼᱟ ᱠᱚ, ᱯᱩᱭᱞᱩ ᱯᱩᱭᱞᱩ ᱤᱱᱟᱹ ᱥᱚᱵ ᱨᱩᱞ ᱫᱚ ᱵᱟᱝ ᱛᱟᱦᱮᱸ ᱠᱟᱱᱟ᱾ ᱢᱟᱱᱮ ᱯᱩᱭᱞᱩ ᱯᱩᱭᱞᱩ 2015, ᱚᱱᱟ ᱢᱟᱲᱟᱝ ᱥᱮᱫ ᱦᱚᱸ 2005 ᱠᱚᱨᱮ ᱤᱭᱩᱴᱩᱵᱽ ᱪᱮᱱᱮᱞ ᱥᱴᱟᱨᱴ ᱞᱮᱱᱟ, ᱤᱭᱩᱴᱩᱵᱽ ᱥᱴᱟᱨᱴ ᱞᱮᱱᱟ᱾ ᱛᱚᱵᱮ ᱤᱱᱟᱹ ᱯᱚᱨ ᱯᱚᱨ ᱜᱮ ᱡᱚᱠᱷᱚᱱ ᱦᱚᱲ ᱠᱚ ᱥᱢᱟᱨᱴ ᱤᱫᱤᱭᱮᱱᱟ ᱠᱚ, ᱛᱟᱨ ᱤᱱᱟᱹ ᱯᱚᱨ ᱜᱮ ᱛᱚ ᱚᱱᱟ ᱨᱮᱱᱟᱜ ᱤᱭᱩᱡᱽ ᱴᱟᱜ ᱛᱚ ᱡᱟᱹᱥᱛᱤᱭᱮᱱᱟ᱾ ᱛᱚ ᱡᱟᱹᱥᱛᱤᱭᱮᱱ ᱠᱷᱟᱱ ᱪᱤᱠᱟᱹ ᱠᱟᱱᱟ, ᱱᱤᱛᱚᱜ ᱢᱟ ᱵᱩᱡᱽ ᱫᱟᱲᱮᱭᱟᱜ ᱠᱟᱱᱟ ᱯᱮ, ᱩᱱᱟᱹᱜ ᱤᱭᱩᱴᱩᱵᱽ ᱠᱨᱤᱭᱮᱴᱟᱨ ᱦᱮᱡ ᱟᱠᱟᱱᱟ ᱠᱚ, ᱩᱱᱟᱹᱜ ᱤᱭᱩᱡᱟᱨ ᱠᱚ ᱰᱷᱮᱨ ᱟᱠᱟᱱᱟ ᱠᱚ, ᱛᱚ ᱤᱭᱩᱴᱩᱵᱽ ᱢᱟ ᱨᱩᱞ ᱚᱱᱟ ᱢᱟ ᱪᱮᱧᱡᱽ ᱜᱮᱭᱟ, ᱚᱱᱟ ᱢᱟ ᱵᱟᱲᱟᱭ ᱛᱮᱱᱟᱜ ᱠᱟᱛᱷᱟ ᱜᱮ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱛᱚ 1 ᱵᱚᱪᱷᱚᱨ ᱢᱚᱫᱽᱫᱷᱮ ᱡᱩᱫᱤ ᱥᱟᱵ ᱢᱮ ᱟᱢ ᱢᱤᱫ ᱤᱭᱩᱴᱩᱵᱽ ᱱᱤᱛᱚᱜ ᱮᱢ ᱵᱷᱤᱰᱤᱭᱳ ᱛᱮᱭᱟᱨ ᱟᱠᱟᱫᱟ, ᱟᱯᱞᱳᱰ ᱠᱟᱫᱟᱢ, ᱚᱱᱟ ᱵᱷᱤᱰᱤᱭᱳ ᱨᱮ ᱣᱟᱪ ᱴᱟᱭᱤᱢ ᱦᱤᱡᱩᱜ ᱠᱟᱱᱟ, ᱡᱮᱦᱳᱠ ᱦᱤᱡᱩᱜ ᱠᱟᱱᱟ, ᱥᱮᱨᱚᱠᱚᱢ ᱵᱟᱝ ᱦᱤᱡᱩᱜ ᱠᱟᱱᱟ, ᱛᱚ 1000, 2000 ᱱᱚᱝᱠᱟ ᱡᱩᱫᱤ ᱣᱟᱪ ᱴᱟᱭᱤᱢ ᱦᱤᱡᱩᱜᱼᱟ, ᱛᱟᱦᱚᱞᱮ ᱚᱴᱳᱢᱮᱴᱤᱠᱞᱤ ᱟᱢᱟᱜ ᱯᱩᱨᱚᱱᱚᱜ ᱛᱟᱢᱟ᱾ ᱟᱢᱟᱜ ᱵᱷᱤᱰᱤᱭᱳ ᱥᱟᱵ ᱢᱮ 100, 200 ᱱᱚᱝᱠᱟ ᱣᱟᱪ ᱴᱟᱭᱤᱢ ᱦᱤᱡᱩᱜ ᱠᱟᱱᱟ, ᱛᱚ ᱚᱱᱟ ᱵᱷᱤᱰᱤᱭᱳ ᱨᱮ ᱟᱨ ᱛᱤᱱᱟᱹᱜ ᱟᱨ ᱢᱟᱱᱮ ᱚᱰᱤᱭᱮᱱᱥ ᱨᱤᱴᱮᱱᱥᱚᱱ ᱢᱟ ᱚᱞᱨᱮᱰᱤ ᱠᱚᱢᱚᱜ ᱠᱟᱱᱟ, ᱛᱚ ᱚᱱᱟ ᱵᱷᱤᱰᱤᱭᱳ ᱨᱮ ᱛᱤᱱᱟᱹᱜ ᱟᱨ ᱢᱟᱱᱮ ᱵᱷᱤᱭᱩ ᱰᱤᱨᱮᱠᱥᱚᱱ ᱴᱟ ᱛᱤᱱᱟᱹᱜ ᱦᱤᱡᱩᱜᱼᱟ, ᱚᱱᱟ ᱨᱮᱢᱟ ᱱᱤᱥᱪᱚᱭ ᱠᱚᱢ ᱜᱮ ᱦᱤᱡᱩᱜ ᱜᱮᱭᱟ᱾ ᱛᱚ ᱜᱟᱛᱮ ᱠᱚ, ᱚᱱᱟ ᱠᱚᱢ ᱜᱮ ᱦᱤᱡᱩᱜ ᱠᱷᱟᱹᱛᱤᱨ ᱛᱮ ᱚᱱᱟ ᱵᱷᱤᱰᱤᱭᱳ ᱠᱚ ᱵᱟᱝ ᱵᱷᱟᱭᱨᱟᱞᱚᱜ ᱠᱟᱱᱟ, ᱟᱨ ᱵᱷᱤᱰᱤᱭᱳ ᱵᱟᱝ ᱵᱷᱟᱭᱨᱟᱞᱚᱜ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱵᱟᱝ ᱢᱟᱱᱮ ᱣᱟᱪ ᱴᱟᱭᱤᱢ ᱴᱟ ᱵᱟᱭ ᱯᱩᱨᱚᱱ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱡᱟᱦᱟᱸᱭᱟᱜ ᱪᱮᱱᱮᱞ ᱨᱮ ᱣᱟᱪ ᱴᱟᱭᱤᱢ ᱵᱟᱝ ᱯᱩᱨᱚᱱᱚᱜ ᱠᱟᱱᱟ, ᱡᱟᱦᱟᱸᱭᱟᱜ ᱪᱮᱱᱮᱞ ᱨᱮ ᱵᱟᱝ ᱯᱩᱨᱚᱱᱚᱜ ᱠᱷᱟᱹᱛᱤᱨ ᱛᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱴᱟ ᱵᱟᱝ ᱯᱩᱨᱚᱱᱚᱜ ᱠᱟᱱᱟ, ᱱᱩᱠᱩ ᱠᱚ ᱞᱟᱹᱜᱤᱫ ᱜᱤᱧ ᱞᱟᱹᱭ ᱮᱫᱟ᱾ ᱟᱨ ᱱᱩᱠᱩ ᱠᱚ ᱞᱟᱹᱜᱤᱫ ᱜᱮ ᱢᱳᱴᱤᱵᱷᱮᱥᱚᱱ ᱮᱢᱟ ᱯᱮ ᱠᱟᱱᱟ᱾ ᱛᱚ ᱱᱤᱭᱟᱹ ᱵᱷᱤᱰᱤᱭᱳ ᱨᱮ ᱧᱮᱞ ᱯᱮ, ᱟᱯᱮᱭᱟᱜ ᱡᱟᱦᱟᱸᱭᱟᱜ ᱪᱮᱱᱮᱞ ᱨᱮ ᱡᱩᱫᱤ 4000 ᱜᱷᱚᱱᱴᱟ ᱣᱟᱪ ᱴᱟᱭᱤᱢ ᱵᱟᱝ ᱯᱩᱨᱚᱱᱚᱜ ᱠᱟᱱᱟ, ᱛᱟᱦᱚᱞᱮ ᱟᱯᱮ ᱡᱮᱨᱚᱠᱚᱢ ᱠᱚᱱᱴᱤᱱᱤᱭᱩ ᱵᱷᱤᱰᱤᱭᱳ ᱟᱯᱞᱳᱰ ᱮᱫᱟ ᱯᱮ, ᱵᱷᱤᱰᱤᱭᱳ ᱠᱚᱱᱴᱤᱱᱤᱭᱩ ᱠᱚᱨᱟᱣ ᱮᱫᱟ ᱯᱮ, ᱟᱯᱮ ᱱᱚᱝᱠᱟ ᱜᱮ ᱠᱚᱱᱴᱤᱱᱤᱭᱩ ᱠᱚᱨᱟᱣ ᱤᱫᱤ ᱯᱮ᱾ ᱟᱯᱮ ᱧᱮᱞ ᱟᱯᱮ ᱢᱤᱫ ᱥᱚᱢᱚᱭ ᱱᱚᱣᱟ ᱯᱩᱨᱚᱱᱚᱜᱼᱟ᱾ ᱛᱚᱵᱮ ᱯᱩᱭᱞᱩ ᱯᱩᱭᱞᱩ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱚᱱ ᱛᱮ ᱟᱹᱰᱤ ᱡᱟᱹᱥᱛᱤ ᱴᱟᱭᱤᱢ ᱦᱟᱛᱟᱣ ᱫᱟᱲᱮᱭᱟᱜᱼᱟ᱾ ᱪᱮᱫᱟᱜ ᱞᱟᱹᱭ ᱯᱮᱥᱮ? ᱧᱮᱞ ᱢᱮ, ᱡᱚᱠᱷᱚᱱ ᱟᱢ ᱢᱤᱫᱴᱤᱝ ᱡᱚᱠᱷᱚᱱ ᱯᱩᱭᱞᱩ ᱥᱮᱫ ᱤᱭᱩᱴᱩᱵᱽ ᱪᱮᱱᱮᱞ ᱠᱨᱤᱭᱮᱴ ᱟᱢ ᱥᱮ, ᱥᱟᱵ ᱢᱮ ᱟᱢ ᱚᱞᱨᱮᱰᱤ ᱤᱭᱩᱴᱩᱵᱽ ᱥᱚᱢᱵᱚᱱᱫᱷᱮ ᱵᱟᱝ ᱵᱟᱲᱟᱭ ᱠᱟᱱᱟ, ᱤᱭᱩᱴᱩᱵᱽ ᱨᱮ ᱡᱟᱥᱴ ᱟᱢ ᱵᱷᱤᱰᱤᱭᱳᱢ ᱧᱮᱞ ᱠᱟᱜᱼᱟ, ᱵᱷᱤᱰᱤᱭᱳ ᱧᱮᱞ ᱠᱟᱛᱮᱢ ᱥᱮᱬᱟ ᱠᱟᱜᱼᱟ, ᱟᱢ ᱜᱮ ᱚᱱᱟ ᱵᱷᱤᱰᱤᱭᱳ ᱧᱮᱞ ᱠᱟᱛᱮ ᱮᱱᱴᱟᱨᱴᱮᱱᱢᱮᱱᱴ ᱯᱷᱟᱱᱤ ᱢᱚᱡᱟ ᱦᱟᱛᱟᱣ ᱠᱟᱜ ᱟᱢ᱾ ᱛᱚ ᱟᱢ ᱢᱟ ᱤᱭᱩᱴᱩᱵᱽ ᱨᱮ ᱵᱷᱤᱰᱤᱭᱳ ᱟᱯᱞᱳᱰ ᱢᱟ ᱛᱤᱥ ᱦᱚᱸ ᱵᱟᱝ ᱟᱯᱞᱳᱰ ᱠᱟᱫᱟ᱾ ᱛᱚᱠᱷᱚᱱ ᱱᱟᱣᱟ ᱠᱟᱛᱮᱢ ᱡᱚᱠᱷᱚᱱ ᱟᱯᱞᱳᱰᱟ ᱥᱮ, ᱟᱢ ᱟᱯᱞᱳᱰᱟᱢ, ᱟᱢᱟᱜ ᱯᱷᱮᱥ ᱵᱷᱮᱞᱩ ᱠᱨᱤᱭᱮᱴ ᱟᱢ, ᱯᱷᱮᱥ ᱵᱷᱮᱞᱩ ᱟᱢᱟᱜ ᱛᱮᱭᱟᱨᱚᱜᱼᱟ, ᱡᱷᱚᱛᱚ ᱦᱚᱲ ᱟᱢ ᱪᱤᱱᱦᱟᱹᱣ ᱢᱮᱭᱟ ᱠᱚ᱾ ᱟᱨ ᱢᱤᱫ ᱫᱷᱟᱣ ᱡᱩᱫᱤ ᱟᱢᱟᱜ ᱯᱷᱮᱥ ᱵᱷᱮᱞᱩ ᱠᱨᱤᱭᱮᱴᱚᱜᱼᱟ ᱥᱮ, ᱛᱟᱦᱚᱞᱮ ᱟᱢᱟᱜ ᱚᱱᱟ 4000 ᱜᱷᱚᱱᱴᱟ ᱣᱟᱪ ᱴᱟᱭᱤᱢ ᱥᱮ ᱚᱱᱟ ᱯᱩᱨᱚᱱ ᱛᱮᱫᱚ ᱵᱮᱥᱤ ᱡᱟᱹᱥᱛᱤ ᱵᱟᱭ ᱦᱟᱛᱟᱭᱟᱭ᱾ ᱛᱚ ᱵᱩᱡᱽ ᱫᱟᱲᱮᱭᱟᱜ ᱠᱟᱱᱟ ᱯᱮ᱾ ᱛᱚ ᱚᱱᱟ ᱟᱨᱚ ᱟᱨ ᱢᱤᱫᱴᱮᱱ ᱨᱤᱡᱤᱱ ᱢᱮᱱᱟᱜᱼᱟ ᱡᱮ ᱯᱷᱮᱥ ᱵᱷᱮᱞᱩ, ᱯᱷᱮᱥ ᱠᱮᱢ ᱠᱟᱛᱮ ᱵᱷᱤᱰᱤᱭᱳ ᱠᱚᱨᱟᱣ ᱢᱤᱫᱴᱮᱱ ᱯᱷᱮᱥᱟᱞᱤᱴᱤ ᱦᱚᱸ ᱢᱮᱱᱟᱜᱼᱟ᱾ ᱪᱮᱫ ᱞᱮᱠᱟ? ᱚᱱᱟ ᱞᱟᱹᱭ ᱫᱟᱲᱮᱭᱟᱜᱼᱟ ᱯᱮ ᱡᱮ ᱟᱢ ᱥᱟᱵ ᱢᱮ ᱢᱤᱫᱴᱮᱱ ᱯᱷᱮᱥ ᱠᱮᱢ ᱠᱟᱛᱮ ᱵᱷᱤᱰᱤᱭᱳ ᱠᱚᱨᱟᱣ ᱫᱟᱢ, ᱥᱟᱵ ᱢᱮ ᱟᱢᱟᱜ ᱪᱮᱱᱮᱞ ᱡᱩᱫᱤ ᱵᱟᱭ ᱪᱟᱱᱥ ᱴᱟᱨᱢᱤᱱᱮᱴᱚᱜᱼᱟ ᱥᱮ ᱵᱟᱭ ᱪᱟᱱᱥ ᱡᱩᱫᱤ ᱰᱤᱞᱤᱴᱚᱜ ᱛᱟᱢ ᱨᱮᱦᱚᱸ, ᱟᱢᱟᱜ ᱪᱮᱱᱮᱞ ᱦᱮᱠᱚᱜ ᱛᱟᱢ ᱨᱮᱦᱚᱸ, ᱟᱢ ᱟᱨᱚ ᱢᱤᱫᱴᱮᱱ ᱱᱟᱣᱟ ᱪᱮᱱᱮᱞ ᱠᱨᱤᱭᱮᱴ ᱠᱟᱛᱮ ᱟᱢ ᱵᱷᱤᱰᱤᱭᱳ ᱟᱯᱞᱳᱰ ᱫᱟᱲᱮᱭᱟᱜ ᱟᱢ᱾ ᱛᱚ ᱜᱟᱛᱮ ᱠᱚ, ᱚᱱᱟᱜᱮ ᱟᱯᱮ ᱤᱧ ᱞᱟᱹᱭ ᱟᱯᱮ ᱠᱟᱹᱱᱟᱹᱧ᱾ ᱛᱚ ᱟᱯᱮ ᱯᱷᱮᱥ ᱠᱮᱢ ᱵᱷᱤᱰᱤᱭᱳ ᱠᱚᱨᱟᱣ ᱯᱮ, ᱯᱷᱮᱥ ᱠᱮᱢ ᱵᱷᱤᱰᱤᱭᱳ ᱠᱚᱨᱟᱣ ᱯᱮ, ᱡᱟᱦᱟᱸ ᱵᱷᱤᱰᱤᱭᱳ ᱜᱮ ᱠᱚᱨᱟᱣ ᱯᱮ, ᱯᱷᱮᱥ ᱠᱮᱢ ᱵᱷᱤᱰᱤᱭᱳ ᱠᱚᱨᱟᱣ ᱯᱮ᱾ ᱟᱨ ᱵᱟᱝ ᱡᱩᱫᱤ ᱵᱷᱤᱰᱤᱭᱳ ᱠᱚ ᱯᱩᱭᱞᱩ ᱯᱩᱭᱞᱩ ᱥᱮᱫ ᱵᱟᱝ ᱵᱷᱤᱭᱩ ᱦᱤᱡᱩᱜᱼᱟ ᱥᱮ, ᱛᱟᱦᱚᱞᱮ ᱪᱤᱠᱟᱹᱭᱟ ᱯᱮ? ᱟᱯᱮ ᱚᱱᱟ ᱵᱷᱤᱰᱤᱭᱳ ᱠᱚ ᱯᱷᱮᱥ ᱠᱮᱢ ᱵᱟᱫ ᱠᱟᱛᱮ ᱟᱯᱮ ᱥᱠᱨᱤᱱ ᱨᱮᱠᱚᱨᱰᱟᱨ ᱢᱟᱫᱽᱫᱷᱚᱢ ᱛᱮ ᱚᱱᱟ ᱵᱷᱤᱰᱤᱭᱳ ᱠᱚ ᱠᱚᱨᱟᱣ ᱯᱮ, ᱠᱤᱝᱵᱟ ᱥᱞᱟᱭᱤᱰ ᱥᱳ ᱢᱟᱫᱽᱫᱷᱚᱢ ᱛᱮ ᱟᱯᱮᱭᱟᱜ ᱡᱮᱱᱚ ᱨᱚᱲ ᱠᱚ ᱛᱟᱦᱮᱱ ᱢᱟ ᱱᱚᱣᱟ ᱵᱷᱤᱰᱤᱭᱳ ᱨᱮ ᱢᱚᱫᱽᱫᱷᱮ, ᱡᱮᱱᱚ ᱟᱯᱮᱭᱟᱜ ᱨᱚᱲ ᱠᱚ ᱛᱟᱦᱮᱱ ᱢᱟ᱾ ᱵᱮᱥ, ᱤᱱᱟᱹ ᱠᱷᱟᱱ ᱛᱮᱜᱮ ᱚᱱᱟ ᱵᱷᱤᱰᱤᱭᱳ ᱯᱩᱭᱞᱩ ᱯᱩᱭᱞᱩ ᱱᱚᱝᱠᱟ ᱟᱯᱞᱳᱰ ᱟᱯᱮ, ᱚᱱᱟ ᱦᱚᱸ ᱟᱯᱞᱳᱰ ᱟᱯᱮ᱾ ᱯᱩᱨᱟᱹ ᱡᱚᱠᱷᱚᱱ ᱢᱤᱫᱴᱤᱝ ᱵᱷᱤᱰᱤᱭᱳ ᱠᱚᱨᱟᱣ ᱯᱮ ᱥᱮ, ᱡᱟᱦᱟᱸ ᱜᱮ ᱴᱤᱭᱩᱴᱳᱨᱤᱭᱟᱞ ᱤᱫᱤ ᱠᱟᱛᱮ ᱵᱷᱤᱰᱤᱭᱳ ᱵᱮᱱᱟᱣ ᱯᱮ, ᱚᱱᱟ ᱯᱷᱩᱞ ᱠᱚᱢᱯᱞᱤᱴ ᱴᱤᱭᱩᱴᱳᱨᱤᱭᱟᱞ ᱨᱮᱱᱟᱜ ᱢᱤᱫᱴᱤᱝ ᱵᱷᱤᱰᱤᱭᱳ ᱛᱮᱭᱟᱨ ᱯᱮ ᱥᱮ, ᱧᱮᱞ ᱟᱯᱮ᱾ ᱟᱨ ᱚᱱᱟ ᱠᱚ ᱥᱟᱶᱛᱮ ᱯᱷᱮᱥ ᱠᱮᱢ ᱵᱷᱤᱰᱤᱭᱳ ᱦᱚᱸ ᱠᱚᱨᱟᱣ ᱯᱮ᱾ ᱵᱮᱥ, ᱤᱱᱠᱟᱹ ᱡᱩᱫᱤ 10ᱴᱤ ᱠᱷᱚᱱᱟᱜ ᱢᱚᱬᱮ ᱜᱚᱴᱟᱝ ᱵᱷᱤᱰᱤᱭᱳ ᱛᱟᱦᱮᱱᱟ ᱥᱮ, ᱯᱷᱩᱞ ᱠᱚᱢᱯᱞᱤᱴ, ᱥᱟᱵ ᱢᱮ ᱤᱭᱩᱴᱩᱵᱽ ᱥᱴᱩᱰᱤᱭᱳ ᱯᱩᱨᱟᱹ ᱚᱱᱟ ᱨᱮᱱᱟᱜ ᱯᱷᱩᱞ ᱥᱮᱴᱤᱝ, ᱠᱤᱝᱵᱟ ᱤᱭᱩᱴᱩᱵᱽ ᱠᱨᱳᱢ ᱨᱮᱱᱟᱜ ᱯᱩᱨᱟᱹ ᱯᱷᱩᱞ ᱥᱮᱴᱤᱝ, ᱥᱮ ᱤᱭᱩᱴᱩᱵᱽ ᱨᱮᱱᱟᱜ ᱡᱟᱦᱟᱸ ᱜᱮ ᱯᱩᱨᱟᱹ ᱯᱷᱩᱞ ᱥᱮᱴᱤᱝ, ᱚᱱᱟ ᱞᱟᱹᱜᱤᱫ ᱢᱤᱫᱴᱮᱱ ᱡᱩᱫᱤ ᱴᱤᱭᱩᱴᱳᱨᱤᱭᱟᱞ ᱛᱮᱭᱟᱨᱟᱢ, ᱠᱤᱝᱵᱟ ᱟᱢᱟᱜ ᱠᱟᱭᱤᱱ ᱢᱟᱥᱴᱟᱨ ᱞᱤᱭᱮ ᱯᱷᱩᱞ ᱴᱤᱭᱩᱴᱳᱨᱤᱭᱟᱞ, ᱯᱩᱨᱟᱹ ᱯᱷᱩᱞ ᱴᱤᱭᱩᱴᱳᱨᱤᱭᱟᱞ ᱛᱮᱭᱟᱨ ᱢᱟᱱᱮ ᱟᱫᱷᱟ ᱜᱷᱚᱱᱴᱟ ᱠᱤ 1 ᱜᱷᱚᱱᱴᱟ ᱡᱟᱹᱥᱛᱤ ᱚᱱᱠᱟ ᱢᱤᱫᱴᱮᱱ ᱵᱷᱤᱰᱤᱭᱳ ᱛᱮᱭᱟᱨᱚᱜᱼᱟ᱾ ᱛᱚ ᱚᱱᱮ ᱚᱱᱠᱟ ᱡᱩᱫᱤ ᱡᱟᱦᱟᱸᱭ ᱵᱷᱤᱰᱤᱭᱳ ᱛᱮᱭᱟᱨ ᱜᱮᱭᱟ ᱥᱮ, ᱚᱱᱟ ᱵᱷᱤᱰᱤᱭᱳ ᱨᱮᱜᱮ ᱣᱟᱪ ᱴᱟᱭᱤᱢ ᱦᱚᱸ ᱯᱩᱨᱚᱱᱚᱜᱼᱟ ᱟᱨ ᱵᱷᱤᱭᱩ ᱦᱚᱸ ᱦᱤᱡᱩᱜᱼᱟ, ᱡᱷᱚᱛᱚ ᱜᱮ ᱦᱤᱡᱩᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱚᱠᱟ ᱠᱟᱛᱷᱟᱧ ᱞᱟᱹᱭᱫᱟ᱾ ᱛᱚ ᱟᱯᱮ ᱤᱱᱠᱟᱹᱱ ᱴᱟᱭᱤᱯ ᱦᱚᱸ ᱵᱷᱤᱰᱤᱭᱳ ᱛᱮᱭᱟᱨ ᱯᱮ, ᱟᱯᱮ ᱧᱮᱞ ᱟᱯᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱫᱚ ᱦᱟᱢᱮᱥᱟᱭ ᱜᱮ ᱞᱚᱜᱚᱱ ᱜᱮ ᱯᱩᱨᱚᱱᱚᱜ ᱛᱟᱯᱮᱭᱟ᱾ ᱛᱚᱵᱮ ᱜᱟᱛᱮ ᱠᱚ, ᱤᱧ ᱟᱯᱮ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ, ᱡᱟᱦᱟᱸᱭᱟᱜ ᱪᱮᱱᱮᱞ ᱨᱮ ᱥᱟᱵ ᱢᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱡᱩᱫᱤ ᱵᱟᱝ ᱯᱩᱨᱚᱱ ᱠᱟᱱᱟ, ᱛᱟᱦᱚᱞᱮ ᱟᱯᱮ ᱪᱮᱫ ᱯᱮ ᱪᱤᱠᱟᱹᱭᱟ? ᱛᱚ ᱜᱟᱛᱮ ᱠᱚ ᱧᱮᱞ ᱯᱮ, ᱟᱯᱮ ᱤᱧ ᱜᱮ ᱢᱤᱫᱴᱮᱱ ᱠᱟᱛᱷᱟ ᱜᱤᱧ ᱥᱟᱡᱮᱥᱴ ᱯᱮᱭᱟ, ᱡᱟᱦᱟᱸᱭᱟᱜ ᱪᱮᱱᱮᱞ ᱨᱮ ᱡᱩᱫᱤ ᱤᱱᱠᱟᱹ ᱦᱩᱭ ᱠᱟᱱᱟ ᱡᱮ 1 ᱵᱚᱪᱷᱚᱨ, ᱢᱟᱱᱮ 1 ᱵᱚᱪᱷᱚᱨ ᱯᱟᱨᱚᱢ ᱟᱠᱟᱱᱟ, ᱮᱱ ᱨᱮᱦᱚᱸ ᱟᱯᱮᱭᱟᱜ ᱪᱮᱱᱮᱞ ᱨᱮ ᱥᱟᱵᱥᱠᱨᱟᱭᱵᱟᱨ ᱵᱟᱠᱚ ᱵᱷᱚᱡᱟᱣ ᱠᱟᱱᱟ ᱠᱚ, ᱟᱨ ᱡᱩᱫᱤ ᱥᱟᱵᱥᱠᱨᱟᱭᱵᱟᱨ ᱵᱷᱚᱡᱟᱣ ᱠᱟᱱᱟ ᱠᱚ, ᱣᱟᱪ ᱴᱟᱭᱤᱢ ᱵᱟᱝ ᱵᱷᱚᱡᱟᱣ ᱠᱟᱱᱟ, ᱛᱚ ᱟᱯᱮ ᱪᱮᱫ ᱯᱮ ᱪᱤᱠᱟᱹᱭᱟ ᱯᱮ? ᱟᱯᱮ ᱠᱳᱱᱳ ᱪᱤᱱᱛᱟᱹ ᱨᱮᱱᱟᱜ ᱫᱚᱨᱠᱟᱨ ᱵᱟᱹᱪᱩᱜᱼᱟ᱾ ᱟᱯᱮ ᱥᱩᱫᱷᱩ ᱧᱮᱞ ᱯᱮ, ᱥᱟᱵ ᱢᱮ ᱛᱮᱦᱮᱧ 10 ᱛᱟᱹᱨᱤᱠᱷ ᱦᱩᱭᱩᱜᱼᱟ ᱟᱨ 15 ᱛᱟᱹᱨᱤᱠᱷ ᱦᱩᱭᱩᱜ, ᱡᱟᱦᱟᱸ ᱛᱤᱱᱟᱹᱜ ᱛᱟᱹᱨᱤᱠᱷ ᱜᱮ ᱦᱩᱭᱩᱜ, ᱛᱚ ᱛᱮᱦᱮᱧ ᱛᱟᱹᱨᱤᱠᱷ ᱠᱷᱚᱱᱟᱜ, ᱛᱮᱦᱮᱧ 2020 ᱥᱟᱵ ᱢᱮ, ᱛᱮᱦᱮᱧ 2020 ᱨᱮᱱᱟᱜ ᱦᱚᱭᱛᱳ 10 ᱛᱟᱹᱨᱤᱠᱷ, 10 ᱛᱟᱹᱨᱤᱠᱷ ᱠᱷᱚᱱᱟᱜ 2021 ᱨᱮᱱᱟᱜ 10 ᱛᱟᱹᱨᱤᱠᱷ ᱥᱮ 10 ᱛᱟᱹᱨᱤᱠᱷ 11 ᱛᱟᱹᱨᱤᱠᱷ ᱚᱵᱫᱤ, ᱩᱱᱟᱹᱜ ᱰᱮᱴ ᱢᱚᱫᱽᱫᱷᱮ ᱧᱮᱞᱟᱭ ᱡᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱚᱱ ᱠᱟᱱᱟ ᱥᱮ ᱵᱟᱝᱟ, ᱚᱱᱟᱜᱮ ᱤᱭᱩᱴᱩᱵᱽ ᱫᱚ ᱧᱮᱞᱟᱭ᱾ ᱟᱨ ᱚᱱᱟᱜᱮ ᱤᱭᱩᱴᱩᱵᱽ ᱧᱮᱞᱟᱭ ᱡᱮ ᱟᱢᱟᱜ ᱡᱩᱫᱤ ᱯᱩᱨᱚᱱ ᱠᱟᱱᱟ, ᱠᱤ ᱟᱯᱮ ᱡᱩᱫᱤ ᱞᱟᱹᱭ ᱯᱮ ᱤᱱᱟᱹ ᱢᱟᱥ ᱡᱩᱫᱤ ᱵᱟᱫ ᱟᱯᱮ, ᱥᱟᱵ ᱢᱮ ᱚᱱᱟ ᱥᱮᱯᱴᱮᱢᱵᱚᱨ ᱢᱟᱥ ᱵᱟᱫ ᱮᱱᱟ, ᱚᱱᱟ ᱥᱮᱯᱴᱮᱢᱵᱚᱨ ᱢᱟᱥ ᱮᱱᱟ, ᱚᱱᱟ ᱥᱮᱯᱴᱮᱢᱵᱚᱨ ᱢᱟᱥ ᱵᱟᱫ ᱠᱟᱛᱮ ᱚᱠᱴᱳᱵᱚᱨ ᱢᱟᱥ ᱠᱷᱚᱱᱟᱜ ᱡᱩᱫᱤ ᱟᱯᱮ ᱧᱮᱞ ᱯᱮ, ᱢᱟᱱᱮ 2020 ᱥᱟᱞ ᱨᱮᱱᱟᱜ ᱚᱠᱴᱳᱵᱚᱨ ᱢᱟᱥ ᱠᱷᱚᱱᱟᱜ 2021 ᱥᱟᱞ ᱨᱮᱱᱟᱜ ᱚᱠᱴᱳᱵᱚᱨ ᱢᱟᱥ ᱫᱷᱟᱹᱵᱤᱡ ᱛᱮ ᱟᱯᱮ ᱣᱟᱪ ᱴᱟᱭᱤᱢ ᱦᱩᱭ ᱠᱟᱱᱟ ᱥᱮ ᱵᱟᱝᱟ᱾ ᱟᱯᱮ ᱡᱟᱦᱟᱸ, ᱢᱟᱱᱮ ᱟᱯᱮ ᱡᱚᱠᱷᱚᱱ ᱣᱟᱪ ᱴᱟᱭᱤᱢ ᱯᱩᱨᱚᱱᱚᱜᱼᱟ ᱥᱮ, ᱟᱯᱮ ᱚᱴᱳᱢᱮᱴᱤᱠᱞᱤ ᱤᱭᱩᱴᱩᱵᱽ ᱢᱚᱱᱤᱴᱟᱭᱡᱮᱥᱚᱱ ᱮᱯᱞᱟᱭ ᱢᱮᱱᱟᱜᱼᱟ, ᱯᱩᱭᱥᱟᱹ ᱪᱤᱱᱦᱟᱹ ᱞᱮᱠᱟ ᱢᱮᱱᱟᱜᱼᱟ, ᱡᱮ ᱟᱯᱮ ᱱᱚᱰᱮ ᱜᱮ ᱮᱯᱞᱟᱭ ᱨᱮᱱᱟᱜ ᱚᱯᱥᱮᱱ ᱦᱚᱸ ᱚᱴᱳᱢᱮᱴᱤᱠᱞᱤ ᱴᱷᱤᱠ ᱢᱟᱨᱠ ᱛᱟᱦᱮᱱᱟ, ᱢᱟᱱᱮ 1000 ᱥᱟᱵᱥᱠᱨᱟᱭᱵᱟᱨ ᱨᱮᱦᱚᱸ ᱴᱷᱤᱠ ᱢᱟᱨᱠ ᱛᱟᱦᱮᱱᱟ ᱟᱨ 4000 ᱜᱷᱚᱱᱴᱟ ᱣᱟᱪ ᱯᱤᱯᱩᱞᱥ ᱣᱟᱪ ᱨᱮᱦᱚᱸ ᱱᱚᱰᱮ ᱦᱚᱸ ᱴᱷᱤᱠ ᱢᱟᱨᱠ ᱛᱟᱦᱮᱱᱟ ᱟᱨ ᱞᱟᱛᱟᱨ ᱨᱮᱦᱚᱸ ᱚᱞ ᱛᱟᱦᱮᱱᱟ ᱮᱯᱞᱟᱭ ᱱᱟᱣ᱾ ᱛᱚ ᱢᱚᱱᱤᱴᱟᱭᱡᱮᱥᱚᱱ ᱚᱱ ᱞᱟᱹᱜᱤᱫ ᱮᱯᱞᱟᱭ ᱫᱟᱲᱮᱭᱟᱜᱼᱟ ᱯᱮ᱾ ᱛᱚ ᱚᱱᱟ ᱠᱷᱟᱹᱛᱤᱨ ᱛᱮ ᱤᱧ ᱟᱯᱮ ᱞᱟᱹᱭ ᱟᱯᱮ ᱠᱟᱱᱟ ᱜᱟᱛᱮ ᱠᱚ, ᱟᱯᱮ ᱵᱟᱝ ᱪᱤᱱᱛᱟᱹᱭᱟᱯᱮ, ᱵᱟᱝ ᱡᱟᱦᱟᱱᱟᱜ ᱠᱳᱱᱳ ᱪᱤᱱᱛᱟᱹ ᱨᱮᱱᱟᱜ ᱫᱚᱨᱠᱟᱨ ᱜᱮ ᱵᱟᱹᱪᱩᱜᱼᱟ᱾ ᱤᱧ ᱚᱠᱟ ᱠᱟᱛᱷᱟ ᱠᱚᱧ ᱞᱟᱹᱭ ᱟᱯᱮ ᱠᱟᱱᱟ, ᱟᱯᱮ ᱡᱩᱫᱤ ᱱᱚᱣᱟ ᱠᱟᱛᱷᱟ ᱠᱚ ᱟᱸᱡᱚᱢᱟᱯᱮ ᱥᱮ, ᱟᱯᱮ 4000 ᱜᱷᱚᱱᱴᱟ ᱧᱮᱞ ᱧᱮᱞ ᱛᱮᱜᱮ ᱯᱩᱨᱚᱱᱚᱜ ᱛᱟᱯᱮᱭᱟ, ᱵᱩᱡᱽ ᱜᱮ ᱵᱟᱯᱮ ᱫᱟᱲᱮᱭᱟᱜᱼᱟ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱞᱟᱹᱭ ᱨᱮᱱᱟᱜ ᱢᱟᱠᱥᱚᱫ ᱫᱚ ᱤᱱᱟᱹᱜᱮ, ᱟᱨ ᱛᱮᱭᱟᱨ ᱨᱮᱱᱟᱜ ᱢᱟᱠᱥᱚᱫ ᱦᱚᱸ ᱤᱱᱟᱹᱜᱮ ᱛᱟᱦᱮᱸ ᱠᱟᱱᱟ ᱡᱮ ᱟᱯᱮ 4000 ᱜᱷᱚᱱᱴᱟ ᱡᱟᱦᱟᱸᱭᱟᱜ ᱪᱮᱱᱮᱞ ᱨᱮ ᱡᱩᱫᱤ ᱣᱟᱪ ᱴᱟᱭᱤᱢ ᱵᱟᱝ ᱯᱩᱨᱚᱱ ᱠᱟᱱᱟ, ᱛᱟᱦᱚᱞᱮ ᱟᱯᱮ ᱵᱟᱝ ᱪᱤᱱᱛᱟᱹᱭᱟᱯᱮ, ᱛᱚᱵᱮ ᱟᱹᱰᱤ ᱞᱚᱜᱚᱱ ᱜᱮ ᱯᱩᱨᱚᱱᱚᱜᱼᱟ᱾ ᱟᱯᱮ ᱡᱮᱨᱚᱠᱚᱢ ᱠᱚᱱᱴᱮᱱᱴ ᱰᱟᱞᱟᱣ ᱫᱟᱯᱮ, ᱱᱚᱝᱠᱟ ᱠᱚᱨᱟᱣ ᱯᱮ, ᱛᱚᱵᱮ ᱯᱩᱨᱚᱱᱚᱜᱼᱟ᱾ ᱛᱚᱵᱮ ᱵᱟᱝ, ᱚᱠᱟ ᱡᱟᱦᱟᱸᱭᱟᱜ ᱡᱩᱫᱤ ᱵᱟᱝ ᱯᱩᱨᱚᱱ ᱠᱟᱱᱟ, ᱟᱯᱮ ᱵᱟᱝ ᱪᱤᱱᱛᱟᱹᱭᱟᱯᱮ, ᱟᱯᱮᱭᱟᱜ ᱦᱚᱸ ᱯᱩᱨᱚᱱᱚᱜᱼᱟ᱾ ᱛᱚᱵᱮ ᱚᱱᱠᱟ ᱞᱟᱹᱭᱟᱫ ᱯᱮ ᱫᱚ, ᱥᱟᱵ ᱢᱮ ᱱᱤᱭᱟᱹ ᱥᱮᱯᱴᱮᱢᱵᱚᱨ ᱠᱷᱚᱱᱟᱜ ᱯᱩᱨᱟᱹ ᱦᱟᱱᱟ, ᱢᱟᱱᱮ 2021 ᱥᱟᱞ ᱨᱮᱱᱟᱜ ᱥᱮᱯᱴᱮᱢᱵᱚᱨ ᱫᱷᱟᱹᱵᱤᱡ ᱢᱚᱫᱽᱫᱷᱮ ᱡᱩᱫᱤ ᱣᱟᱪ ᱴᱟᱭᱤᱢ ᱯᱩᱨᱚᱱ ᱠᱟᱱᱟ, ᱛᱟᱦᱚᱞᱮ ᱟᱢᱟᱜ ᱪᱮᱱᱮᱞ ᱨᱮᱱᱟᱜ ᱢᱚᱱᱤᱴᱟᱭᱡᱮᱥᱚᱱ ᱫᱚ ᱚᱴᱳᱢᱮᱴᱤᱠᱞᱤ ᱚᱱ ᱟᱠᱟᱱᱟ᱾